ଦାବି। ବିଜୟ ସାଏଙ୍କୁ ନ୍ୟାୟ ପ୍ରଦାନ ଆମ ଦାବି। ବିଜୟ ସାଏ। ᱚᱨᱡᱩᱱ ᱢᱩᱨᱢᱩ, State General Secretary, ᱢᱟᱥᱟ ᱟᱨᱢᱤ᱾ ᱠᱚᱨᱚᱧᱡᱤᱭᱟᱹ ᱚᱴᱳᱱᱚᱢᱟᱥ ᱠᱚᱞᱮᱡᱽ ᱨᱮ ᱢᱤᱫ ᱟᱹᱫᱤᱵᱟᱹᱥᱤ ᱚᱫᱷᱭᱟᱯᱚᱠ ᱵᱤᱡᱚᱭ ᱢᱟᱨᱰᱤ ᱜᱚᱢᱠᱮ ᱪᱮᱛᱟᱱ ᱨᱮ ᱟᱹᱰᱤᱜᱟᱱ ᱱᱟᱦᱟᱪᱟᱨ ᱦᱩᱭ ᱠᱟᱱᱟ᱾ ᱡᱟᱦᱟᱸ ᱞᱮᱠᱟ ᱠᱚᱞᱮᱡᱽ ᱠᱮᱢᱯᱟᱥ ᱵᱷᱤᱛᱤᱨ ᱨᱮ ᱟᱹᱫᱤᱵᱟᱹᱥᱤ, ᱚᱬᱚ ᱟᱹᱫᱤᱵᱟᱹᱥᱤ ᱩᱭᱦᱟᱹᱨ ᱵᱷᱟᱵᱽᱱᱟ ᱠᱚ ᱵᱮᱱᱟᱣ ᱟᱠᱟᱫᱼᱟ᱾ ᱦᱚᱞᱟ ᱡᱟᱦᱟᱸ ᱞᱮᱠᱟ ᱵᱤᱡᱚᱭ ᱥᱟᱨ ᱛᱟᱹᱠᱤᱱ ᱡᱳᱨ ᱡᱚᱵᱚᱨ ᱜᱚᱦᱚᱲ ᱤᱫᱤ ᱠᱟᱛᱮ ᱜᱤᱫᱽᱨᱟᱹ ᱥᱟᱢᱱᱟ ᱨᱮ ᱥᱟᱶᱛᱮ ᱜᱚᱬᱮᱥ ᱢᱩᱨᱛᱤ ᱥᱟᱢᱱᱟ ᱨᱮ ᱤᱠᱟᱹ ᱠᱚ ᱠᱚᱭ ᱦᱚᱪᱚ ᱠᱮᱫ ᱠᱤᱱᱟ, ᱱᱚᱣᱟ ᱫᱚ ᱟᱹᱠᱤᱱ ᱛᱩᱞᱩᱡ ᱟᱹᱰᱤ ᱢᱟᱨᱟᱝ ᱚᱯᱚᱢᱟᱱ ᱠᱟᱱᱟ᱾ ᱟᱹᱫᱤᱵᱟᱹᱥᱤ ᱚᱛᱛᱟᱪᱟᱨ ᱱᱤᱨᱳᱫᱷ ᱟᱹᱭᱤᱱ 1889 ᱨᱮᱱᱟᱜ ᱫᱷᱟᱨᱟ ᱤᱫᱤ ᱠᱟᱛᱮ ᱱᱚᱣᱟ ᱫᱚ ᱟᱹᱰᱤ ᱢᱟᱨᱟᱝ ᱚᱯᱨᱟᱫᱷ ᱠᱟᱱᱟ᱾ ᱟᱨ ᱵᱤᱡᱚᱭ ᱥᱟᱨ ᱛᱟᱹᱠᱤᱱ ᱡᱟᱦᱟᱸ ᱞᱮᱠᱟ ᱢᱤᱛᱷᱭᱟ ᱟᱨᱳᱯ ᱞᱟᱜᱟᱣ ᱠᱟᱛᱮ ᱡᱟᱦᱟᱸ ᱞᱮᱠᱟ ᱟᱹᱠᱤᱱ ᱢᱟᱱᱚᱥᱤᱠᱚ ᱡᱚᱱᱛᱨᱚᱬᱟ ᱠᱚ ᱮᱢᱟ ᱠᱤᱱ ᱠᱟᱱᱟ, ᱢᱟᱱᱚᱥᱤᱠᱚ ᱟᱜᱷᱟᱛ ᱠᱚ ᱮᱢᱟ ᱠᱤᱱ ᱠᱟᱱᱟ, ᱱᱚᱣᱟ ᱫᱚ ᱟᱹᱰᱤ ᱟᱞᱮ ᱞᱮ ᱱᱤᱫᱷᱟᱹᱣᱮᱜᱼᱟ, ᱥᱟᱶᱛᱮ ᱟᱹᱰᱤ ᱠᱮᱴᱮᱡ ᱛᱮᱞᱮ ᱵᱤᱨᱳᱫᱷᱮᱜᱼᱟ᱾ ᱵᱤᱡᱚᱭ ᱥᱟᱨ ᱛᱟᱹᱠᱤᱱ ᱡᱩᱫᱤ ᱱᱮᱭᱟᱭ ᱵᱟᱹᱠᱤᱱ ᱧᱟᱢᱟ, ᱛᱟᱦᱚᱞᱮ ᱟᱜᱟᱢ ᱫᱤᱱ ᱨᱮ ᱟᱞᱮ ᱢᱟᱥᱟ ᱟᱨᱢᱤ ᱜᱟᱶᱛᱟ ᱯᱟᱦᱴᱟ ᱥᱮᱫ ᱠᱷᱚᱱ ᱦᱩᱞ ᱥᱮᱸᱜᱮᱞ ᱞᱮ ᱡᱩᱞᱟ᱾ ଦାବି। ବିଜୟ ସାଏଙ୍କୁ ନ୍ୟାୟ ପ୍ରଦାନ ଆମ ଦାବି। ବିଜୟ ସାଏଙ୍କୁ ନ୍ୟାୟ ପ୍ରଦାନ ଆମ ଦାବି। ବିଜୟ ସାଏଙ୍କ ପ୍ରତି ଅସମ୍ମାନ ଚଳିବ ନାହିଁ। ବିଜୟ ସାଏଙ୍କ ପ୍ରତି ଅସମ୍ମାନ ଚଳିବ ନାହିଁ। ବିଜୟ ସାଏଙ୍କ ପ୍ରତି ଅପମାନ ଚଳିବ ନାହିଁ। We want justice. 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 Justice for Bijoy sir. Justice for Bijoy sir. Justice for Bijoy sir. Justice for Bijoy sir.